ᱟᱪᱪᱷᱟ ᱢᱚᱱᱳᱡᱽ ᱫᱟ, ᱟᱨ ᱢᱤᱫᱴᱮᱡ ᱠᱩᱠᱞᱤᱧ ᱫᱚᱦᱚᱭᱮᱫ ᱛᱟᱞᱟᱝᱟ, ᱵᱚᱞᱮ ᱢᱮᱱᱟᱠᱚ ᱟᱵᱚ ᱱᱚᱣᱟ ᱵᱷᱟᱨᱚᱛ ᱫᱤᱥᱚᱢ ᱫᱚ ᱵᱚᱞᱮ ᱫᱷᱚᱨᱢ ᱱᱤᱨᱯᱮᱠᱷ ᱫᱤᱥᱚᱢ ᱠᱟᱱᱟ, ᱭᱟᱱᱤ ᱥᱮ ᱥᱚᱝᱵᱤᱫᱷᱟᱱ ᱨᱮᱦᱚᱸ ᱱᱚᱣᱟ ᱨᱮᱭᱟᱜ ᱡᱤᱠᱨ ᱢᱮᱱᱟᱜᱼᱟ᱾ ᱟᱫᱚ ᱚᱱᱟ ᱤᱭᱟᱹᱛᱮᱧ ᱢᱮᱱᱫᱟ ᱵᱚᱞᱮ ᱡᱩᱫᱤ ᱡᱟᱦᱟᱸᱭ ᱮᱴᱟᱜ ᱫᱷᱚᱨᱢᱮ ᱟᱯᱱᱟᱨᱮᱫ ᱠᱟᱱᱛᱮ, ᱟᱫᱚ ᱱᱚᱣᱟ ᱨᱮᱫᱚ ᱵᱚᱞᱮ ᱚᱠᱚᱭ ᱡᱮᱥᱮ ᱢᱮᱱ ᱠᱮᱭᱟ ᱰᱤᱞᱤᱥᱴᱤᱝ ᱨᱮᱭᱟᱜ ᱠᱟᱛᱷᱟ, ᱟᱫᱚ ᱱᱚᱣᱟ ᱪᱤᱠᱟᱹᱛᱮ ᱨᱟᱠᱟᱵᱚᱜ ᱠᱟᱱᱟ? ᱢᱟ ᱞᱟᱹᱭ ᱛᱟᱞᱟᱝ ᱢᱮ᱾ ᱟᱫᱚ ᱠᱟᱛᱷᱟ ᱫᱚ ᱴᱷᱤᱠ ᱜᱮᱢ ᱞᱟᱹᱭ ᱠᱟᱫᱟ᱾ ᱱᱚᱣᱟ ᱫᱚ ᱫᱷᱚᱨᱢ ᱱᱤᱨᱯᱮᱠᱷ ᱫᱮᱥ ᱠᱟᱱᱟ᱾ ᱟᱨ ᱡᱟᱦᱟᱸᱭ ᱜᱮ ᱡᱟᱦᱟᱸᱴᱟᱜ ᱫᱷᱚᱨᱚᱢᱮᱢ ᱟᱯᱱᱟᱨ ᱫᱟᱲᱮᱭᱟᱜᱼᱟ᱾ ᱦᱳᱭ, ᱦᱳᱭ᱾ ᱟᱫᱚ ᱟᱢ ᱱᱚᱰᱮ ᱤᱧ ᱢᱮᱱᱫᱟ, ᱱᱚᱰᱮ ᱠᱷᱚᱡ ᱱᱚᱰᱮ ᱱᱚᱣᱟ ᱜᱟᱝᱜᱟ ᱨᱮ ᱯᱟᱨᱚᱢᱚᱜ ᱨᱮᱭᱟᱜ ᱠᱟᱱᱟ᱾ ᱟᱫᱚ ᱚᱸᱰᱮ ᱥᱚᱛᱚᱱᱛᱨᱚ ᱜᱮᱭᱟᱢ, ᱟᱢ ᱡᱟᱦᱟᱸᱴᱟᱜ ᱞᱟᱹᱣᱠᱟᱹ ᱨᱮᱜᱮᱢ ᱫᱮᱡ ᱫᱟᱲᱮᱭᱟᱜᱼᱟ᱾ ᱟᱫᱚ ᱟᱢ ᱫᱚᱢ ᱢᱮᱱᱫᱟ ᱱᱚᱣᱟᱴᱟᱜ ᱞᱟᱹᱣᱠᱟᱹ ᱨᱮᱧ ᱫᱮᱡᱚᱜᱼᱟ, ᱱᱟᱣᱟ ᱚᱠᱟᱴᱟᱜ ᱠᱚ ᱪᱮᱨᱦᱟᱣ ᱟᱠᱟᱫᱟ, ᱠᱷᱩᱵ ᱵᱟᱦᱟ ᱠᱚ ᱥᱟᱡᱟᱣ ᱠᱟᱫᱟ ᱨᱚᱝ ᱵᱤᱨᱚᱝ ᱜᱮ, ᱟᱫᱚᱢ ᱢᱮᱱᱫᱟ ᱦᱟᱱᱟ ᱨᱮᱧ ᱫᱮᱡᱚᱜᱼᱟ, ᱟᱨ ᱱᱟᱣᱟ ᱨᱮ ᱱᱟᱦᱟᱜ ᱮᱢ ᱫᱮᱡ ᱟᱠᱟᱱᱟ, ᱮᱴᱟᱜᱟᱜ ᱞᱟᱹᱣᱠᱟᱹ ᱟᱢᱟᱜ ᱫᱚ ᱢᱮᱱᱟᱜᱼᱟ᱾ ᱟᱫᱚ ᱟᱢ ᱫᱚᱢ ᱢᱮᱱᱫᱟ ᱱᱚᱣᱟ ᱨᱮᱦᱚᱸᱧ, ᱚᱱᱟ ᱨᱚᱝ ᱵᱤᱨᱚᱝ ᱨᱮᱧ ᱫᱮᱡᱚᱜᱼᱟ, ᱢᱮᱱᱠᱷᱟᱱ ᱱᱚᱣᱟ ᱠᱷᱚᱡ ᱦᱚᱸ ᱵᱟᱹᱧ ᱚᱪᱚᱜᱚᱜᱼᱟ᱾ ᱟᱫᱚ ᱚᱱᱠᱟ ᱪᱤᱠᱟ ᱥᱚᱢᱵᱷᱚᱵ ᱢᱮᱱᱟᱜᱼᱟ? ᱮᱱᱛᱮ ᱥᱚᱢᱵᱷᱚᱵ ᱫᱚ ᱪᱤᱠᱟ ᱢᱮᱱᱟᱜᱼᱟ, ᱟᱢ ᱚᱸᱰᱮᱢ ᱫᱮᱡ ᱴᱷᱤᱠ ᱠᱟᱱ ᱠᱷᱟᱡ ᱫᱚ? ᱟᱫᱚ ᱱᱚᱜᱼᱚᱭ ᱱᱤᱭᱟᱹ ᱠᱟᱛᱷᱟ ᱠᱟᱱ ᱜᱮᱭᱟ, ᱱᱚᱜᱼᱚᱭ ᱱᱤᱭᱟᱹ ᱡᱤᱱᱤᱥ ᱜᱮ ᱵᱟᱠᱚ ᱵᱩᱡᱷᱟᱹᱣ ᱮᱫᱟ᱾ ᱟᱢ ᱫᱚᱢ ᱥᱚᱛᱚᱱᱛᱨᱚ ᱜᱮᱭᱟ, ᱟᱢ ᱚᱸᱰᱮ ᱪᱟᱞᱟᱜ, ᱚᱱᱟᱴᱟᱜ ᱫᱷᱚᱨᱚᱢᱮᱢ ᱟᱯᱱᱟᱨᱮᱫ ᱠᱷᱟᱡ, ᱚᱱᱟ ᱜᱮ ᱟᱯᱱᱟᱨ ᱢᱮ᱾ ᱯᱷᱤᱨ ᱛᱟᱭᱚᱢ ᱛᱮᱫᱚ ᱪᱮᱫᱟᱜ ᱮᱢ ᱠᱚᱭᱚᱜ ᱨᱩᱣᱟᱹᱲ ᱮᱫᱟ? ᱟᱨ ᱱᱚᱰᱮ ᱫᱚ ᱦᱟᱱᱟᱴᱟᱜ ᱞᱟᱹᱣᱠᱟᱹ ᱨᱮ ᱫᱮᱡᱚᱜ ᱮᱢ ᱢᱮᱱᱮᱫ ᱠᱟᱱ ᱠᱷᱟᱡ ᱫᱚ ᱚᱱᱛᱮ ᱟᱨᱦᱚᱸ ᱟᱹᱪᱩᱨ ᱠᱟᱛᱮ ᱚᱸᱰᱮ ᱪᱟᱞᱟᱜ ᱠᱟᱛᱮ ᱫᱮᱡᱚᱜ ᱦᱩᱭᱩᱜ ᱛᱟᱢᱟ᱾ ᱦᱳᱭ, ᱦᱳᱭ, ᱚᱸᱰᱮ ᱜᱮ ᱫᱮᱡᱚᱜ ᱦᱩᱭᱩᱜ ᱛᱟᱢᱟ᱾ ᱟᱨ ᱚᱱᱟ ᱛᱮᱜᱮ ᱪᱟᱞᱟᱜ ᱢᱮ᱾ ᱚᱱᱟ ᱫᱚ ᱟᱢᱟᱜ ᱤᱪᱪᱷᱟ ᱛᱮ, ᱟᱢᱟᱜ ᱥᱚᱛᱚᱱᱛᱨᱚ ᱢᱮᱱᱟᱜᱼᱟ, ᱵᱚᱞᱮ ᱚᱱᱟ ᱨᱮᱦᱚᱸᱢ ᱫᱮᱡ ᱫᱟᱲᱮᱭᱟᱜᱼᱟ, ᱱᱚᱣᱟ ᱨᱮᱦᱚᱸᱢ ᱫᱮᱡ ᱫᱟᱲᱮᱭᱟᱜᱼᱟ᱾ ᱟᱨ ᱫᱮᱡ ᱴᱷᱤᱠ ᱠᱟᱱ ᱠᱷᱟᱡ ᱫᱚ ᱟᱢ ᱫᱚ ᱚᱱᱟ ᱛᱮᱜᱮ ᱯᱟᱨᱚᱢ ᱩᱛᱟᱹᱨᱚᱜ ᱢᱮ, ᱚᱱᱟ ᱛᱮᱜᱮ ᱯᱟᱨᱚᱢᱚᱜ ᱢᱮ᱾ ᱪᱮᱫ ᱦᱟᱱᱛᱮ ᱛᱟᱭᱚᱢ ᱥᱮᱫ ᱠᱚᱭᱚᱜ ᱨᱩᱣᱟᱹᱲ, ᱵᱟᱝ? ᱵᱟᱱᱟᱨ ᱞᱟᱹᱣᱠᱟᱹ ᱨᱮᱫᱚ ᱪᱤᱠᱟ ᱫᱮᱡ ᱫᱟᱲᱮᱭᱟᱜ ᱟᱢ? ᱵᱟᱢ ᱫᱮᱡ ᱫᱟᱲᱮᱭᱟᱜᱼᱟ᱾ ᱟᱫᱚ ᱱᱚᱜᱼᱚᱭ ᱱᱚᱣᱟ ᱡᱤᱱᱤᱥ ᱵᱟᱠᱚ ᱵᱩᱡᱷᱟᱹᱣ ᱮᱫᱟ᱾ ᱪᱚᱞᱤᱭᱮ, ᱛᱚᱵᱮ ᱵᱷᱤᱰᱤᱭᱳ ᱵᱟᱵᱚᱱ ᱡᱤᱞᱤᱧᱟ, ᱟᱨ ᱮᱱᱛᱮᱫ ᱵᱷᱤᱰᱤᱭᱳ ᱵᱚᱱ ᱢᱩᱪᱟᱹᱫᱟ᱾ ᱚᱠᱟ ᱞᱮᱠᱟ ᱮᱱᱛᱮᱫ ᱢᱚᱱᱳᱡᱽ ᱫᱟᱣᱟᱜ ᱥᱮ ᱮᱱᱛᱮᱫ ᱤᱧᱟᱹᱜ ᱠᱟᱛᱷᱟ ᱵᱤᱪᱟᱹᱨ ᱚᱠᱟ ᱞᱮᱠᱟ ᱯᱮ ᱟᱹᱭᱠᱟᱹᱣ ᱵᱟᱲᱟ ᱠᱮᱫᱟ, ᱚᱱᱟ ᱫᱚ ᱱᱟᱦᱟᱜ ᱠᱚᱢᱮᱱᱴ ᱠᱟᱛᱮᱫ ᱜᱮ ᱵᱟᱲᱟᱭ ᱦᱚᱪᱚᱧ ᱯᱮ᱾ ᱟᱨ ᱛᱚᱵᱮ ᱡᱟᱹᱥᱛᱤ ᱥᱮ ᱡᱟᱹᱥᱛᱤ ᱱᱚᱣᱟ ᱵᱷᱤᱰᱤᱭᱳ ᱞᱟᱭᱤᱠ ᱯᱮ, ᱥᱮᱭᱟᱨ ᱯᱮ, ᱟᱨ ᱧᱟᱯᱟᱢ ᱵᱚᱱ ᱱᱟᱦᱟᱜ ᱞᱟᱥ ᱨᱮᱱᱟᱜ ᱵᱷᱤᱰᱤᱭᱳ ᱨᱮ᱾ ᱯᱷᱤᱞᱦᱟᱞ ᱵᱤᱫᱟᱹᱭ ᱤᱢᱟᱹᱧ ᱯᱮ᱾ ᱢᱩᱪᱟᱹᱫ ᱨᱮ ᱡᱚᱛᱚ ᱠᱚ ᱡᱚᱦᱟᱨ᱾